हमारी संस्कृति अलग है, हमारी परंपरा अलग है, हमारा खान पान अलग है, हमारी रीति रिवाज अलग है। तो मैं सदन के माध्यम से मांग करना चाहता हूं कि हमारा आदिवासी धर्म कोड अलग से दर्शाया जाए। ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱫᱚ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱟᱨ ᱚᱱᱠᱟ ᱞᱮᱠᱟᱛᱮ ᱛᱤᱦᱤᱧ ᱫᱚ ᱥᱤᱫᱷᱟᱹ ᱵᱚᱱ ᱪᱟᱞᱟᱜᱼᱟ ᱨᱟᱡᱚᱥᱛᱷᱟᱱ ᱨᱮᱭᱟᱜ ᱮᱥᱮᱢᱵᱞᱤ ᱨᱮ᱾ ᱦᱮᱸ, ᱨᱟᱡᱚᱥᱛᱷᱟᱱ ᱨᱮᱭᱟᱜ ᱮᱥᱮᱢᱵᱞᱤ ᱨᱮᱫᱚ ᱪᱮᱫᱟᱜ ᱥᱮ ᱱᱚᱰᱮ ᱜᱮ ᱡᱤᱛᱟᱹᱣ ᱪᱟᱞᱟᱣ ᱟᱠᱟᱱᱟ ᱮᱢᱮᱞᱮ ᱜᱟᱱᱮᱥ ᱜᱷᱳᱜᱽᱨᱟ᱾ ᱟᱨ ᱱᱩᱭ ᱮᱢᱮᱞᱮ ᱜᱟᱱᱮᱥ ᱜᱷᱳᱜᱽᱨᱟ ᱫᱚ ᱢᱤᱫᱴᱮᱱ ᱟᱹᱫᱤᱵᱟᱹᱥᱤ ᱮᱢᱮᱞᱮ ᱠᱟᱱᱟᱭ᱾ ᱟᱨ ᱱᱩᱭ ᱜᱟᱱᱮᱥ ᱜᱷᱳᱜᱽᱨᱟ ᱨᱟᱡᱚᱥᱛᱷᱟᱱ ᱨᱮᱭᱟᱜ ᱮᱥᱮᱢᱵᱞᱤ ᱵᱤᱫᱷᱟᱱ ᱥᱚᱵᱷᱟ ᱨᱮ ᱩᱱᱤ ᱢᱮᱱ ᱠᱮᱫᱟ ᱡᱮ ᱟᱹᱫᱤᱵᱟᱹᱥᱤ ᱫᱚ ᱦᱤᱱᱫᱩ ᱠᱚ ᱵᱟᱝ ᱠᱟᱱᱟ᱾ ᱦᱮᱸ, ᱱᱚᱣᱟ ᱨᱮᱭᱟᱜ ᱯᱩᱨᱟᱹ ᱵᱷᱤᱰᱤᱭᱳ ᱟᱯᱮ ᱢᱩᱪᱟᱹᱫ ᱨᱮᱯᱮ ᱧᱮᱞ ᱧᱟᱢᱟ, ᱚᱱᱟ ᱞᱟᱹᱜᱤᱫ ᱛᱮ ᱱᱤᱭᱟᱹ ᱵᱷᱤᱰᱤᱭᱳ ᱯᱩᱨᱟᱹ ᱧᱮᱞ ᱪᱟᱵᱟᱭ ᱛᱟᱵᱚᱱ ᱯᱮ᱾ ᱩᱱᱤ ᱱᱚᱣᱟ ᱦᱚᱸᱭ ᱢᱮᱱ ᱠᱮᱫᱟ ᱡᱮ ᱟᱹᱫᱤᱵᱟᱹᱥᱤ ᱢᱟ ᱦᱤᱱᱫᱩ ᱠᱚ ᱵᱟᱝ ᱠᱟᱱᱟ, ᱟᱹᱫᱤᱵᱟᱹᱥᱤ ᱢᱤᱫᱴᱮᱱ ᱟᱞᱟᱫᱟ ᱠᱟᱥᱴ ᱠᱟᱱᱟ ᱠᱚ, ᱟᱨ ᱱᱩᱠᱩ ᱚᱱᱟ ᱠᱷᱟᱹᱛᱤᱨ ᱛᱮ ᱱᱩᱠᱩᱣᱟᱜ ᱨᱮᱦᱮᱱ ᱥᱮᱦᱮᱱ, ᱨᱤᱛᱤ ᱨᱮᱣᱟᱡᱽ, ᱵᱚᱸᱜᱟ ᱵᱩᱨᱩ, ᱮᱢᱟᱱ ᱛᱮᱭᱟᱜ ᱯᱨᱟᱠᱨᱤᱛᱤᱠ ᱯᱩᱡᱟ ᱠᱚ ᱥᱚᱸᱜᱮ ᱛᱮ ᱮᱢᱟᱱ ᱛᱮᱭᱟᱜ ᱮᱴᱟᱜ ᱫᱷᱚᱨᱚᱢ ᱨᱮᱱ ᱦᱚᱲ ᱠᱚ ᱥᱚᱸᱜᱮ ᱵᱟᱝ ᱡᱩᱨᱤᱜ ᱛᱟᱠᱚᱣᱟ᱾ ᱚᱱᱠᱟ ᱞᱮᱠᱟᱛᱮ ᱯᱩᱨᱟᱹᱯᱩᱨᱤ ᱱᱩᱠᱩ ᱟᱹᱫᱤᱵᱟᱹᱥᱤ ᱫᱚ ᱦᱤᱱᱫᱩ ᱠᱚ ᱵᱟᱝ ᱠᱟᱱᱟ᱾ ᱟᱨ ᱵᱷᱟᱨᱚᱛ ᱥᱚᱨᱠᱟᱨ ᱟᱹᱫᱤᱵᱟᱹᱥᱤ ᱠᱚ ᱞᱟᱹᱜᱤᱫ ᱟᱞᱟᱜᱽ ᱛᱮ ᱢᱤᱫᱴᱮᱱ ᱫᱷᱚᱨᱚᱢ ᱠᱚᱞᱚᱢ ᱠᱳᱰ ᱮᱢᱚᱜ ᱞᱟᱹᱠᱛᱤ ᱢᱮᱱᱟᱜ ᱛᱟᱭᱟ᱾ ᱟᱨ ᱱᱚᱣᱟ ᱞᱟᱹᱜᱤᱫ ᱟᱹᱫᱤᱵᱟᱹᱥᱤ ᱠᱚ ᱠᱷᱟᱹᱞᱤ ᱨᱟᱡᱚᱥᱛᱷᱟᱱ ᱨᱮᱫᱚ ᱵᱟᱝ, ᱨᱟᱡᱚᱥᱛᱷᱟᱱ ᱥᱚᱸᱜᱮ ᱥᱚᱸᱜᱮ ᱛᱮ ᱪᱷᱚᱛᱛᱤᱥᱜᱚᱲ, ᱵᱤᱦᱟᱨ, ᱡᱷᱟᱲᱠᱷᱚᱸᱰ, ᱩᱲᱤᱥᱥᱟ, ᱵᱟᱝᱜᱟᱞ, ᱟᱥᱟᱢ, ᱟᱨᱦᱚᱸ ᱮᱢᱟᱱ ᱛᱮᱭᱟᱜ ᱮᱴᱟᱜ ᱮᱴᱟᱜ ᱨᱟᱡᱽᱡᱚ ᱨᱮᱦᱚᱸ ᱠᱚ ᱢᱮᱱᱫᱟ ᱟᱹᱫᱤᱵᱟᱹᱥᱤ ᱠᱚ ᱡᱮ ᱟᱹᱫᱤᱵᱟᱹᱥᱤ ᱫᱚ ᱦᱤᱱᱫᱩ ᱵᱟᱠᱚ ᱚᱞᱚᱜᱼᱟ ᱟᱨ ᱵᱟᱠᱚ ᱦᱩᱭ ᱫᱟᱲᱮᱭᱟᱜᱼᱟ ᱱᱩᱠᱩ ᱫᱚ ᱦᱤᱱᱫᱩ ᱫᱚ᱾ ᱟᱹᱫᱤᱵᱟᱹᱥᱤ ᱫᱚ ᱟᱠᱚᱣᱟᱜ ᱫᱷᱚᱨᱚᱢ ᱠᱚᱞᱚᱢ ᱠᱳᱰ ᱟᱞᱟᱫᱟ ᱦᱩᱭᱩᱜ ᱞᱟᱹᱠᱛᱤ ᱢᱮᱱᱟᱜᱼᱟ᱾ ᱱᱚᱣᱟᱭ ᱢᱮᱱ ᱠᱮᱫᱟ ᱨᱟᱡᱚᱥᱛᱷᱟᱱ ᱨᱮᱱ ᱩᱱᱤ ᱟᱹᱫᱤᱵᱟᱹᱥᱤ ᱮᱢᱮᱞᱮ ᱜᱚᱱᱮᱥ ᱜᱷᱳᱜᱽᱨᱟ᱾ ᱛᱚᱵᱮ ᱥᱯᱚᱥᱴᱚ ᱫᱚ ᱱᱚᱣᱟ ᱫᱚ ᱵᱟᱭ ᱢᱮᱱ ᱠᱟᱫᱟ ᱡᱮ ᱥᱟᱨᱱᱟ ᱫᱷᱚᱨᱚᱢ ᱠᱚᱞᱚᱢ ᱠᱳᱰ ᱜᱮ ᱟᱹᱫᱤᱵᱟᱹᱥᱤ ᱠᱚᱣᱟᱜ ᱫᱷᱚᱨᱚᱢ ᱠᱚᱞᱚᱢ ᱠᱳᱰ ᱫᱚ ᱦᱩᱭᱩᱜ ᱞᱟᱹᱠᱛᱤ ᱢᱮᱱᱟᱜᱼᱟ᱾ ᱦᱮᱸ, ᱱᱚᱣᱟ ᱤᱫᱤ ᱠᱟᱛᱮ ᱜᱮ ᱛᱤᱦᱤᱧ ᱫᱚ ᱱᱚᱣᱟ ᱵᱷᱤᱰᱤᱭᱳ ᱨᱮᱵᱚᱱ ᱪᱟᱨᱪᱟᱭᱟ ᱟᱨ ᱡᱚᱛᱚ ᱠᱷᱚᱱ ᱢᱚᱡᱽ ᱠᱟᱛᱷᱟ ᱵᱚᱱ ᱪᱮᱫᱟ ᱡᱮ ᱥᱟᱨᱱᱟ ᱫᱷᱚᱨᱚᱢ ᱜᱮ ᱯᱩᱨᱟᱹ ᱵᱷᱟᱨᱚᱛ ᱨᱮᱱ ᱥᱮ ᱵᱟᱝ ᱵᱟᱨᱦᱮ ᱫᱤᱥᱚᱢ ᱨᱮᱱ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ, ᱵᱤᱥᱮᱥ ᱠᱟᱨ ᱛᱮᱫᱚ ᱵᱟᱝᱞᱟᱫᱮᱥ, ᱵᱷᱩᱴᱟᱱ ᱟᱨ ᱱᱮᱯᱟᱞ, ᱱᱚᱣᱟ ᱫᱤᱥᱚᱢ ᱨᱮᱱ ᱟᱹᱫᱤᱵᱟᱹᱥᱤ ᱠᱚᱦᱚᱸ ᱥᱟᱨᱱᱟ ᱫᱷᱚᱨᱚᱢ ᱠᱚᱞᱚᱢ ᱠᱳᱰ ᱜᱮᱠᱚ ᱠᱩᱥᱤᱭᱟᱜᱼᱟ᱾ ᱪᱮᱫᱟᱜ ᱥᱮ ᱟᱹᱫᱤᱵᱟᱹᱥᱤ ᱠᱚᱣᱟᱜ ᱫᱷᱚᱨᱚᱢ ᱫᱚ ᱯᱨᱟᱠᱨᱤᱛᱤᱠ ᱯᱩᱡᱟ ᱨᱮ ᱞᱮᱠᱟᱛᱮ ᱥᱟᱨᱱᱟ ᱫᱷᱚᱨᱚᱢ ᱠᱚᱞᱚᱢ ᱠᱳᱰ ᱜᱮ ᱵᱷᱟᱨᱚᱛ ᱥᱚᱨᱠᱟᱨ ᱴᱷᱮᱱ ᱠᱚᱭ ᱦᱩᱭᱩᱜᱚᱜ ᱠᱟᱱᱟ᱾ ᱟᱨ ᱟᱹᱫᱤᱵᱟᱹᱥᱤ ᱨᱮᱱ ᱰᱷᱮᱨ ᱥᱚᱝᱠᱷᱭᱟ ᱦᱚᱲ ᱥᱟᱨᱱᱟ ᱫᱷᱚᱨᱚᱢ ᱠᱚᱞᱚᱢ ᱠᱳᱰ ᱠᱚ ᱠᱷᱚᱡᱚᱜᱚᱜ ᱠᱟᱱᱟ᱾ ᱮᱱᱠᱷᱟᱱ ᱱᱟᱥᱮᱭᱟᱜ ᱟᱯᱮ ᱥᱟᱱᱛᱟᱲ ᱵᱚᱭᱦᱟ ᱟᱯᱮ ᱵᱩᱡᱷᱟᱹᱣ ᱛᱟᱵᱚᱱ ᱯᱮ ᱡᱮ ᱨᱟᱡᱚᱥᱛᱷᱟᱱ ᱨᱮᱱ ᱟᱹᱫᱤᱵᱟᱹᱥᱤ MLA ᱦᱩᱭ ᱟᱠᱟᱱᱟ ᱟᱨ ᱵᱤᱫᱷᱟᱱ ᱥᱚᱵᱷᱟ ᱨᱮ ᱢᱮᱱ ᱠᱮᱫᱟ ᱡᱮ ᱱᱩᱠᱩᱣᱟᱜ ᱟᱞᱟᱫᱟ ᱫᱷᱚᱨᱚᱢ ᱠᱚᱞᱚᱢ ᱠᱳᱰ ᱦᱩᱭᱩᱜ ᱞᱟᱹᱠᱛᱤ ᱢᱮᱱᱟᱜᱼᱟ᱾ ᱢᱮᱱᱠᱷᱟᱱ ᱰᱮ ᱟᱵᱚ ᱥᱟᱱᱛᱟᱲ ᱥᱚᱢᱟᱡᱽ ᱨᱮ ᱞᱟᱹᱜᱤᱫ ᱱᱟᱥᱮᱭᱟᱜ ᱠᱞᱤᱯ ᱤᱧ ᱮᱢ ᱫᱟᱹᱧ ᱡᱮ ᱟᱵᱚ ᱠᱷᱟᱥ ᱥᱟᱱᱛᱟᱲ, ᱟᱵᱚ ᱥᱟᱱᱛᱟᱲ ᱠᱟᱱᱟ ᱵᱚᱱ, ᱠᱷᱟᱥ ᱟᱹᱫᱤᱵᱟᱹᱥᱤ ᱫᱚ ᱟᱵᱚ ᱠᱟᱱᱟ ᱵᱚᱱ, ᱟᱥᱚᱞ ᱟᱹᱫᱤᱵᱟᱹᱥᱤ ᱟᱵᱚ ᱠᱟᱱᱟ ᱵᱚᱱ᱾ ᱢᱮᱱᱠᱷᱟᱱ ᱠᱤᱪᱷᱩ ᱠᱤᱪᱷᱩ ᱥᱟᱱᱛᱟᱲ ᱵᱚᱭᱦᱟ ᱠᱚ ᱢᱮᱱᱟᱜ ᱠᱚ ᱛᱟᱵᱚᱱᱟ, ᱠᱷᱩᱫ ᱟᱠᱚ ᱛᱮᱠᱚ ᱢᱮᱱᱚᱜᱚᱜᱼᱟ ᱦᱤᱱᱫᱩ᱾ ᱛᱚ ᱤᱧ ᱚᱠᱚᱭ ᱠᱚ ᱱᱚᱝᱠᱟ ᱥᱟᱱᱛᱟᱲ ᱵᱚᱭᱦᱟ ᱯᱮ ᱢᱮᱱᱮᱫ ᱛᱟᱵᱚᱱᱟ ᱦᱤᱱᱫᱩ ᱠᱟᱱᱟᱞᱮ, ᱤᱧ ᱢᱮᱱᱟ ᱛᱮᱦᱮᱧ ᱱᱚᱣᱟ ᱵᱷᱤᱰᱤᱭᱳ ᱧᱮᱞ ᱠᱟᱛᱮ ᱫᱚ ᱟᱯᱮ ᱨᱚᱲ ᱛᱟᱵᱚᱱ ᱯᱮ, ᱱᱚᱣᱟ ᱨᱚᱲ ᱫᱚ ᱵᱟᱹᱜᱤ ᱛᱟᱵᱚᱱ ᱯᱮ᱾ ᱟᱨ ᱨᱚᱲ ᱛᱟᱵᱚᱱ ᱯᱮ, ᱟᱞᱮ ᱫᱚ ᱥᱟᱨᱱᱟ ᱫᱷᱚᱨᱚᱢ ᱨᱮᱱ ᱦᱚᱲ ᱠᱟᱱᱟᱞᱮ, ᱟᱞᱮ ᱫᱚ ᱥᱟᱱᱛᱟᱲ ᱠᱟᱱᱟᱞᱮ, ᱟᱨ ᱟᱞᱮ ᱫᱚ ᱦᱤᱱᱫᱩ ᱫᱚᱞᱮ ᱵᱟᱝ ᱠᱟᱱᱟ᱾ ᱱᱚᱣᱟ ᱢᱟ ᱪᱮᱫᱚᱜᱚᱜ ᱛᱟᱵᱚᱱ ᱯᱮ᱾ ᱟᱨ ᱱᱚᱣᱟ ᱠᱟᱛᱷᱟ ᱵᱟᱹᱲᱤᱡ ᱯᱮ ᱵᱩᱡᱷᱟᱹᱣ ᱠᱮᱫ ᱠᱷᱟᱱ ᱟᱯᱮ ᱤᱧ ᱯᱨᱚᱢᱟᱱ ᱞᱮᱠᱟᱛᱮᱧ ᱞᱟᱹᱭ ᱟᱯᱮ ᱠᱟᱱ ᱛᱟᱵᱚᱱᱟ᱾ ᱚᱱᱟ ᱞᱟᱹᱜᱤᱫ ᱛᱮ ᱯᱨᱚᱛᱮᱠ ᱟᱛᱳ ᱴᱚᱞᱟ ᱠᱚᱨᱮ ᱜᱮ ᱠᱟᱹᱞᱤ ᱵᱚᱸᱜᱟ ᱠᱚ ᱵᱚᱸᱜᱟ ᱟᱠᱚ ᱠᱟᱱᱟ, ᱢᱟᱱᱮ ᱱᱩᱭ ᱫᱚ ᱫᱤᱠᱩ ᱵᱚᱸᱜᱟ ᱠᱟᱱᱟᱭ, ᱢᱟᱱᱮ ᱟᱢ ᱫᱚ ᱦᱤᱱᱫᱩ ᱞᱮᱠᱟᱢ ᱞᱟᱹᱭᱚᱜᱚᱜ ᱠᱟᱱᱟ᱾ ᱮᱢᱚᱱ ᱠᱤ ᱠᱤᱪᱷᱩ ᱟᱛᱳ ᱚᱱᱠᱟ ᱦᱚᱸ ᱢᱮᱱᱟᱜᱼᱟ ᱡᱟᱦᱟᱸ ᱫᱚ ᱫᱮᱵᱤ ᱵᱚᱸᱜᱟ ᱦᱚᱸᱠᱚ ᱵᱚᱸᱜᱟᱣᱟᱭ ᱠᱟᱱᱟ᱾ ᱛᱟᱦᱞᱮ ᱱᱚᱣᱟ ᱠᱚ ᱛᱮᱜᱮ ᱯᱨᱚᱢᱟᱱᱚᱜ ᱠᱟᱱᱟ ᱟᱢ ᱫᱚ ᱦᱤᱱᱫᱩᱢ ᱞᱟᱹᱭᱚᱜᱚᱜ ᱠᱟᱱᱟ ᱟᱢ ᱟᱢ ᱛᱮᱜᱮ᱾ ᱛᱚ ᱡᱟᱭᱦᱳᱠ, ᱤᱧᱟᱹᱜ ᱢᱮᱱ ᱨᱮᱫᱚ ᱱᱤᱭᱟᱹ ᱵᱷᱤᱰᱤᱭᱳ ᱧᱮᱞ ᱠᱟᱛᱮ ᱟᱯᱮ ᱱᱟᱥᱮᱭᱟᱜ ᱵᱤᱪᱟᱹᱨᱚᱜ ᱛᱟᱵᱚᱱ ᱯᱮ ᱟᱨ ᱟᱯᱮ ᱛᱮ ᱢᱮᱱ ᱯᱮ, ᱱᱤᱛᱚᱜ ᱫᱚ ᱫᱤᱠᱩ ᱞᱟᱹᱭᱚᱜ ᱵᱟᱹᱜᱤᱭ ᱯᱮ ᱟᱨ ᱟᱯᱮ ᱛᱮ ᱢᱮᱱᱚᱜᱚᱜ ᱯᱮ ᱡᱮ ᱤᱧ ᱫᱚ ᱠᱷᱟᱥ ᱥᱟᱱᱛᱟᱲ ᱠᱟᱹᱱᱟᱹᱧ ᱟᱨ ᱤᱧ ᱠᱟᱱ ᱜᱤᱭᱟᱹᱧ ᱟᱥᱚᱞ ᱟᱹᱫᱤᱵᱟᱹᱥᱤ ᱟᱨ ᱤᱧ ᱫᱚ ᱤᱧᱟᱹᱜ ᱨᱚᱲ ᱢᱮᱱᱟᱜ ᱛᱤᱧᱟᱹ, ᱤᱧᱟᱹᱜ ᱫᱷᱚᱨᱚᱢ ᱢᱮᱱᱟᱜ ᱛᱤᱧᱟᱹ ᱟᱨ ᱤᱧᱟᱹᱜ ᱥᱟᱨᱱᱟ ᱫᱷᱚᱨᱚᱢ ᱠᱟᱱ ᱛᱤᱧᱟᱹ, ᱦᱤᱱᱫᱩ ᱫᱚ ᱵᱟᱹᱧ ᱚᱞᱚᱜᱼᱟ᱾ ᱱᱚᱣᱟ ᱨᱚᱲ ᱪᱮᱫ ᱛᱟᱵᱚᱱ ᱯᱮ᱾ ᱮᱱᱠᱷᱟᱱ ᱫᱮᱞᱟ ᱵᱚᱱ ᱪᱟᱞᱟᱣ ᱞᱮᱱ ᱜᱮ ᱩᱱᱤ ᱨᱟᱡᱚᱥᱛᱷᱟᱱ ᱨᱮᱱ MLA ᱟᱜ ᱠᱷᱟᱥᱤᱭᱟᱛ ᱪᱮᱫ ᱠᱟᱱᱟ᱾ ᱡᱚᱛᱚ ᱠᱷᱚᱱ ᱞᱟᱹᱴᱩ ᱠᱟᱛᱷᱟ ᱫᱚ ᱱᱚᱣᱟ ᱠᱟᱱᱟ ᱡᱮ ᱵᱷᱟᱨᱚᱛ ᱨᱮ ᱥᱚᱨᱠᱟᱨᱮ ᱵᱮᱱᱟᱜ ᱠᱷᱟᱱ BJP ᱨᱮᱱᱮ ᱵᱮᱱᱟᱜᱼᱟ ᱟᱨ ᱵᱟᱝᱠᱷᱟᱱ ᱠᱚᱝᱜᱨᱮᱥ ᱨᱮᱱᱮ ᱵᱮᱱᱟᱜᱼᱟ᱾ ᱯᱨᱚᱫᱷᱟᱱ ᱢᱚᱱᱛᱨᱤ ᱫᱚ ᱱᱩᱠᱤᱱ ᱵᱟᱨᱭᱟ ᱯᱟᱨᱴᱤ ᱨᱮ ᱡᱟᱦᱟᱸᱴᱟᱜ ᱢᱤᱫᱴᱮᱱ ᱯᱟᱨᱴᱤ ᱨᱮᱜᱮ ᱯᱨᱚᱫᱷᱟᱱ ᱢᱚᱱᱛᱨᱤ ᱫᱚᱭ ᱵᱮᱱᱟᱜᱼᱟ᱾ ᱱᱤᱭᱟᱹ ᱞᱟᱦᱟ ᱨᱮᱠᱚ ᱠᱩᱨᱩᱢᱩᱴᱩ ᱞᱮᱫ ᱜᱮᱭᱟ ᱛᱷᱟᱨᱰ ᱯᱷᱨᱚᱱᱴ ᱠᱷᱚᱡ ᱥᱚᱨᱠᱟᱨ ᱵᱮᱱᱟᱣ ᱞᱟᱹᱜᱤᱫ, ᱢᱮᱱᱠᱷᱟᱱ ᱥᱚᱢᱵᱷᱚᱵ ᱵᱟᱝ ᱦᱩᱭ ᱞᱮᱱᱟ᱾ ᱛᱤᱥᱚᱜ ᱦᱩᱭᱩᱜᱼᱟ ᱱᱚᱣᱟ ᱥᱚᱢᱵᱷᱚᱵ, ᱩᱱ ᱦᱤᱞᱳᱜ ᱫᱚ ᱱᱟᱣᱟ ᱵᱷᱤᱰᱤᱭᱳ ᱯᱮ ᱧᱟᱢᱟ ᱟᱯᱮ ᱱᱤᱦᱟᱹᱛ ᱜᱮ᱾ ᱮᱱᱠᱷᱟᱱ ᱱᱤᱛᱚᱜ ᱫᱚᱧ ᱢᱮᱱᱟ, ᱱᱩᱭ ᱜᱚᱱᱮᱥ ᱜᱷᱳᱜᱽᱨᱟ, ᱱᱩᱭ ᱜᱚᱱᱮᱥ ᱜᱷᱳᱜᱽᱨᱟ ᱡᱟᱦᱟᱸᱭ ᱡᱤᱛᱟᱹᱣ ᱠᱟᱱ, ᱱᱩᱭ ᱫᱚ ᱠᱚᱝᱜᱨᱮᱥ ᱯᱟᱨᱴᱤ ᱠᱷᱚᱱᱮ ᱡᱤᱛᱟᱹᱣ ᱟᱠᱟᱱᱟ᱾ ᱱᱤᱭᱟᱹ ᱡᱤᱱᱤᱥ ᱰᱮ ᱰᱮ ᱵᱩᱡᱷᱟᱹᱣ ᱨᱮᱭᱟᱜ ᱞᱟᱹᱠᱛᱤ ᱢᱮᱱᱟᱜᱼᱟ᱾ ᱚᱠᱟ ᱯᱟᱨᱴᱤ ᱠᱷᱚᱱᱮ ᱡᱤᱛᱟᱹᱣ ᱟᱠᱟᱱᱟ? ᱠᱚᱝᱜᱨᱮᱥ ᱯᱟᱨᱴᱤ ᱠᱷᱚᱱᱮ ᱡᱤᱛᱟᱹᱣ ᱟᱠᱟᱱᱟ᱾ ᱟᱨ ᱠᱚᱝᱜᱨᱮᱥ ᱯᱟᱨᱴᱤ ᱠᱷᱚᱱ ᱡᱤᱛᱟᱹᱣ ᱠᱟᱛᱮ ᱟᱥᱮᱢᱵᱞᱤ ᱨᱮᱭ ᱢᱮᱱ ᱫᱟᱲᱮ ᱠᱮᱫᱟ ᱡᱮ ᱟᱞᱮ ᱫᱚ ᱦᱤᱱᱫᱩ ᱫᱚᱞᱮ ᱵᱟᱝ ᱠᱟᱱᱟ, ᱟᱹᱫᱤᱵᱟᱹᱥᱤ ᱫᱚ ᱦᱤᱱᱫᱩ ᱫᱚᱠᱚ ᱵᱟᱝ ᱠᱟᱱᱟ, ᱱᱩᱠᱩ ᱠᱚᱣᱟᱜ ᱨᱮᱦᱮᱱ ᱥᱮᱦᱮᱱ ᱡᱚᱛᱚ ᱠᱤᱪᱷᱩ ᱜᱮ ᱡᱩᱫᱟᱹ ᱜᱮᱭᱟ, ᱱᱩᱠᱩ ᱟᱹᱫᱤᱵᱟᱹᱥᱤ ᱠᱟᱱᱟ ᱠᱚ, ᱠᱟᱥᱴ ᱦᱚᱸ ᱡᱩᱫᱟᱹ ᱜᱮᱛᱟ ᱠᱚᱣᱟ, ᱱᱩᱠᱩᱣᱟᱜ ᱠᱚᱞᱚᱢ ᱠᱳᱰ ᱟᱞᱟᱫᱟ ᱦᱩᱭᱩᱜ ᱞᱟᱹᱠᱛᱤ ᱢᱮᱱᱟᱜᱼᱟ᱾ ᱱᱚᱣᱟ ᱫᱚ ᱪᱮᱫᱟᱜ ᱵᱟᱨ ᱵᱟᱨᱤᱧ ᱢᱮᱱᱫᱟ? ᱱᱚᱣᱟ ᱫᱚ ᱵᱟᱨ ᱵᱟᱨ ᱢᱮᱱ ᱨᱮᱭᱟᱜ ᱱᱚᱣᱟ ᱠᱟᱱ ᱜᱮᱭᱟ ᱠᱟᱨᱚᱱ ᱫᱚ, ᱟᱵᱚᱣᱟᱜ ᱮᱴᱟᱜ ᱮᱴᱟᱜ ᱥᱴᱮᱴ ᱨᱮᱢᱟ ᱟᱨᱦᱚᱸ ᱯᱟᱨᱴᱤ ᱢᱮᱱᱟᱜ ᱠᱚᱜᱮ, ᱮᱢᱮᱞᱮ ᱢᱮᱱᱟᱜ ᱠᱚᱜᱮ, ᱩᱱᱠᱩ ᱮᱢᱮᱞᱮ ᱫᱚ ᱪᱤᱠᱟᱛᱮ ᱵᱟᱠᱚ ᱢᱮᱱ ᱫᱟᱲᱮᱭᱟᱜ ᱠᱟᱱᱟ ᱡᱮ ᱟᱞᱮ ᱫᱚ ᱟᱹᱫᱤᱵᱟᱹᱥᱤ ᱠᱟᱱᱟᱞᱮ, ᱟᱞᱮ ᱫᱚ ᱥᱟᱨᱱᱟ ᱫᱷᱚᱨᱚᱢ ᱞᱮ ᱚᱞᱚᱜᱼᱟ, ᱟᱞᱮ ᱫᱚ ᱦᱤᱱᱫᱩ ᱫᱚᱞᱮ ᱵᱟᱝ ᱠᱟᱱᱟ? ᱱᱚᱣᱟ ᱪᱮᱫᱟᱜ ᱵᱟᱠᱚ ᱢᱮᱱ ᱫᱟᱲᱮᱭᱟᱜ ᱠᱟᱱᱟ ᱮᱴᱟᱜ ᱮᱢᱮᱞᱮ? ᱱᱤᱭᱟᱹ ᱠᱟᱱ ᱜᱮᱭᱟ ᱡᱚᱛᱚ ᱠᱷᱚᱡ ᱞᱟᱹᱴᱩ ᱢᱟᱨᱟᱝ ᱠᱚᱥᱪᱤᱱ᱾ ᱥᱟᱨᱱᱟ ᱫᱷᱚᱨᱚᱢ ᱠᱳᱰ ᱧᱟᱢᱚᱜ ᱠᱷᱟᱱ ᱫᱚ ᱠᱚᱝᱜᱨᱮᱥ ᱯᱟᱨᱴᱤ ᱫᱟᱨᱟᱭ ᱛᱮᱜᱮ ᱧᱟᱢᱚᱜᱚᱜᱼᱟ᱾ ᱦᱮᱸ, ᱪᱮᱫᱟᱜ ᱥᱮ ᱱᱩᱭ ᱮᱢᱮᱞᱮ ᱜᱚᱱᱮᱥ ᱜᱷᱳᱜᱽᱨᱟ ᱜᱮ ᱱᱚᱣᱟᱭ ᱯᱨᱚᱢᱟᱱᱮᱫ ᱠᱟᱱᱟ᱾ ᱟᱨ ᱡᱮᱦᱮᱛᱩ ᱱᱩᱭ ᱠᱚᱝᱜᱨᱮᱥ ᱯᱟᱨᱴᱤ ᱠᱷᱚᱡ ᱮ ᱡᱤᱛᱟᱹᱣ ᱟᱠᱟᱱᱟ, ᱟᱨ ᱚᱸᱰᱮᱱᱤᱡ ᱡᱟᱦᱟᱸᱭ ᱪᱤᱯ ᱢᱤᱱᱤᱥᱴᱟᱨ ᱠᱟᱱᱟᱭ, ᱚᱸᱰᱮᱱᱤᱡ ᱡᱟᱦᱟᱸᱭ ᱢᱩᱠᱠᱷᱚᱢᱚᱱᱛᱨᱤ ᱠᱟᱱᱟᱭ ᱚᱥᱳᱠ ᱜᱮᱦᱞᱳᱛ, ᱩᱱᱤ ᱦᱚᱸ ᱢᱟᱱᱮ ᱠᱚᱝᱜᱨᱮᱥ ᱨᱮᱱ ᱠᱟᱱᱟᱭ, ᱢᱮᱱᱫᱚ ᱨᱟᱡᱚᱥᱛᱷᱟᱱ ᱨᱮᱫᱚ ᱠᱚᱝᱜᱨᱮᱥ ᱥᱚᱨᱠᱟᱨ ᱠᱟᱱᱟᱭ᱾ ᱛᱟᱦᱚᱞᱮ ᱠᱷᱟᱱ ᱱᱚᱰᱮ ᱯᱨᱚᱢᱟᱱᱚᱜ ᱠᱟᱱᱟ ᱡᱮ ᱠᱚᱝᱜᱨᱮᱥ ᱥᱚᱨᱠᱟᱨ ᱟᱹᱫᱤᱵᱟᱹᱥᱤ ᱠᱚᱣᱟᱜ ᱫᱷᱚᱨᱚᱢ ᱠᱚᱞᱚᱢ ᱠᱳᱰ, ᱥᱟᱨᱱᱟ ᱫᱷᱚᱨᱚᱢ ᱠᱚᱞᱚᱢ ᱠᱳᱰ ᱮᱢᱚᱜ ᱞᱟᱹᱜᱤᱫ ᱮ ᱨᱟᱹᱡᱤᱜᱼᱟ, ᱡᱩᱫᱤ ᱵᱷᱟᱨᱚᱛ ᱨᱮ ᱠᱚᱝᱜᱨᱮᱥ ᱥᱚᱨᱠᱟᱨᱮ ᱦᱤᱡᱩᱜᱼᱟ᱾ ᱱᱚᱣᱟ ᱦᱚᱸ ᱢᱤᱫᱴᱟᱝ ᱜᱮᱨᱮᱱᱴᱤ ᱠᱟᱱᱟ ᱡᱮ ᱵᱤᱡᱮᱯᱤ ᱛᱤᱱᱟᱹᱜ ᱫᱤᱱᱮ ᱛᱟᱦᱮᱱᱟ ᱵᱷᱟᱨᱚᱛ ᱨᱮ, ᱩᱱᱟᱹᱜ ᱫᱤᱱ ᱫᱚ ᱟᱹᱫᱤᱵᱟᱹᱥᱤ ᱠᱚᱫᱚ ᱯᱟᱞᱮᱱ, ᱯᱟᱥᱮᱡ ᱤᱧ ᱢᱮᱱᱫᱟ, ᱥᱟᱨᱱᱟ ᱫᱷᱚᱨᱚᱢ ᱠᱚᱞᱚᱢ ᱠᱳᱰ ᱫᱚ ᱵᱟᱝ ᱧᱟᱢᱚᱜᱚᱜᱼᱟ᱾ ᱪᱮᱫᱟᱜ ᱵᱟᱝ ᱧᱟᱢᱚᱜᱚᱜᱼᱟ, ᱚᱱᱟ ᱨᱮᱭᱟᱜ ᱦᱚᱸ ᱱᱟᱥᱮᱭᱟᱜ ᱤᱧ ᱞᱟᱹᱭᱮᱫ ᱟᱹᱧ᱾ ᱪᱮᱫᱟᱜ ᱵᱟᱝ ᱧᱟᱢᱚᱜᱼᱟ, ᱚᱱᱟ ᱨᱮᱭᱟᱜ ᱠᱟᱨᱚᱱ ᱫᱚ, ᱡᱮᱦᱮᱛᱩ ᱵᱤᱡᱮᱯᱤ ᱫᱚ ᱟᱨᱮᱥᱮᱥ ᱫᱟᱨᱟᱭ ᱛᱮ, ᱦᱤᱱᱫᱩ ᱵᱤᱥᱥᱚ ᱯᱚᱨᱤᱥᱚᱫ, ᱱᱩᱠᱩ ᱠᱚᱣᱟᱜ ᱫᱟᱨᱟᱭ ᱛᱮ ᱵᱮᱱᱟᱣᱤᱡ ᱯᱟᱨᱴᱤ ᱨᱮᱱ ᱯᱨᱚᱫᱷᱟᱱ ᱢᱚᱱᱛᱨᱤ ᱠᱟᱱᱟᱭ᱾ ᱢᱟᱱᱮ ᱢᱤᱫ ᱠᱟᱛᱷᱟ ᱛᱮ ᱢᱮᱱ ᱫᱟᱲᱮᱭᱟᱜᱼᱟ, RSS ᱨᱮᱱ ᱯᱨᱚᱫᱷᱟᱱ ᱢᱚᱱᱛᱨᱤ ᱠᱟᱱᱟᱭ, ᱥᱚᱨᱠᱟᱨ ᱠᱟᱱᱟᱭ᱾ ᱡᱮᱦᱮᱛᱩ ᱠᱚ ᱢᱮᱱᱫᱟ ᱟᱹᱫᱤᱵᱟᱹᱥᱤ ᱦᱤᱱᱫᱩ ᱫᱚᱞᱮ ᱵᱟᱝ ᱠᱟᱱᱟ, ᱚᱱᱠᱟ ᱞᱮᱠᱟᱛᱮ ᱦᱤᱱᱫᱩ ᱨᱮᱱ ᱥᱚᱨᱠᱟᱨ ᱠᱟᱱᱟᱭ, ᱚᱱᱠᱟ ᱞᱮᱠᱟᱛᱮ ᱩᱱᱤ ᱥᱚᱨᱠᱟᱨ ᱫᱚ ᱟᱹᱫᱤᱵᱟᱹᱥᱤ ᱠᱚᱣᱟᱜ ᱟᱞᱟᱫᱟ ᱫᱷᱚᱨᱚᱢ ᱠᱚᱞᱚᱢ ᱠᱳᱰ, ᱥᱟᱨᱱᱟ ᱫᱷᱚᱨᱚᱢ ᱠᱚᱞᱚᱢ ᱠᱳᱰ ᱫᱚ ᱵᱟᱭ ᱮᱢᱚᱜᱚᱜᱼᱟ᱾ ᱱᱚᱣᱟ ᱜᱮ ᱵᱩᱡᱷᱟᱹᱜ ᱠᱟᱱᱟ᱾ ᱤᱧᱟᱹᱜ ᱵᱤᱪᱟᱹᱨ ᱡᱩᱫᱤ ᱵᱟᱝ ᱴᱷᱤᱠᱟ, ᱛᱟᱦᱚᱞᱮ ᱠᱷᱟᱱ ᱟᱯᱮ ᱦᱚᱸ ᱵᱤᱪᱟᱹᱨ ᱯᱮ ᱢᱟ, ᱟᱨ ᱟᱯᱮᱭᱟᱜ ᱵᱤᱪᱟᱹᱨ ᱡᱩᱫᱤ ᱴᱷᱤᱠ ᱯᱮ ᱢᱚᱱᱮᱭᱟᱜ ᱠᱟᱱᱟ, ᱛᱟᱦᱚᱞᱮ ᱟᱯᱮ ᱤᱧ ᱠᱚᱢᱮᱱᱴᱥ ᱠᱟᱛᱮ ᱞᱟᱹᱭᱟᱹᱧ ᱛᱟᱵᱚᱱ ᱯᱮ᱾ ᱵᱷᱤᱰᱤᱭᱳ ᱧᱮᱞ ᱢᱟᱲᱟᱝ ᱨᱮ ᱤᱧ ᱱᱤᱭᱟᱹ ᱜᱮ ᱢᱤᱫᱴᱤᱧ ᱢᱮᱱ ᱛᱟᱵᱚᱱᱟ, ᱥᱚᱢᱟᱡᱽ ᱨᱮ ᱞᱟᱹᱜᱤᱫ ᱥᱟᱨᱱᱟ ᱫᱷᱚᱨᱚᱢ ᱠᱚᱞᱚᱢ ᱠᱳᱰ ᱧᱟᱢᱚᱜ ᱞᱟᱹᱜᱤᱫ, ᱡᱮ ᱤᱧᱟᱹᱜ ᱯᱟᱹᱛᱭᱟᱹᱣ ᱢᱮᱱᱟᱜᱼᱟ ᱡᱮ ᱱᱩᱭ ᱥᱚᱨᱠᱟᱨ ᱵᱟᱭ ᱮᱢᱟ ᱵᱚᱱᱟ, ᱢᱮᱱᱠᱷᱟᱱ ᱦᱤᱡᱩᱜ ᱠᱟᱱ ᱤᱞᱮᱠᱥᱚᱱ ᱨᱮᱫᱚ ᱠᱚᱝᱜᱨᱮᱥ ᱥᱚᱨᱠᱟᱨ ᱟᱹᱜᱩᱭ ᱞᱟᱹᱜᱤᱫ ᱡᱚᱛᱚ ᱟᱹᱫᱤᱵᱟᱹᱥᱤ ᱠᱚᱝᱜᱨᱮᱥ ᱜᱮᱵᱚᱱ ᱥᱟᱯᱳᱨᱴ ᱮᱢᱟ᱾ ᱡᱮᱦᱮᱛᱩ ᱱᱩᱭ ᱥᱚᱨᱠᱟᱨ ᱡᱩᱫᱤ ᱮᱢᱚᱜ ᱠᱷᱟᱱ, ᱤᱞᱮᱠᱥᱚᱱ ᱞᱟᱦᱟ ᱨᱮᱜᱮ ᱥᱟᱨᱱᱟ ᱫᱷᱚᱨᱚᱢ ᱠᱚᱞᱚᱢ ᱠᱳᱰ ᱮ ᱮᱢᱚᱜᱼᱟ, ᱟᱨ ᱡᱩᱫᱤ ᱵᱟᱭ ᱮᱢᱚᱜ ᱠᱷᱟᱱ, ᱱᱤᱭᱟᱹ ᱯᱚᱨ ᱤᱞᱮᱠᱥᱚᱱ ᱨᱮ ᱡᱤᱛᱟᱹᱣ ᱠᱟᱛᱮ ᱨᱮᱦᱚᱸ ᱵᱤᱡᱮᱯᱤ ᱥᱚᱨᱠᱟᱨ ᱫᱚ ᱵᱟᱭ ᱮᱢᱚᱜᱼᱟ᱾ ᱛᱚ ᱱᱤᱭᱟᱹ ᱵᱩᱡᱷᱟᱹᱣ ᱠᱟᱛᱮ ᱜᱮ ᱡᱮ ᱟᱵᱚ ᱫᱚ ᱠᱚᱝᱜᱨᱮᱥ ᱵᱚᱱ ᱥᱟᱯᱳᱨᱴ ᱫᱟᱲᱮᱣᱟᱭᱟ ᱥᱟᱨᱱᱟ ᱫᱷᱚᱨᱚᱢ ᱠᱚᱞᱚᱢ ᱠᱳᱰ ᱧᱟᱢᱚᱜ ᱞᱟᱹᱜᱤᱫ ᱛᱮ᱾ ᱟᱨ ᱡᱮᱦᱮᱛᱩ ᱮᱢᱚᱜ ᱠᱷᱟᱡ ᱫᱚ ᱱᱤᱭᱟᱹ ᱵᱟᱨ ᱜᱮ ᱮᱢᱚᱜᱼᱟ, ᱱᱮᱠᱥᱴ ᱵᱟᱨ ᱨᱮ ᱡᱤᱛᱟᱹᱣ ᱠᱟᱛᱮ ᱫᱚ ᱵᱟᱝ ᱜᱮ ᱮᱢᱚᱜᱼᱟ, ᱡᱮᱦᱮᱛᱩ ᱵᱟᱭ ᱮᱢ ᱞᱮᱱᱟ᱾ ᱛᱚ ᱚᱱᱟᱛᱮᱧ ᱢᱮᱱᱟ ᱡᱮ ᱵᱤᱡᱮᱯᱤ ᱥᱚᱨᱠᱟᱨ ᱫᱚ ᱵᱟᱭ ᱮᱢᱟ ᱵᱚᱱ ᱠᱷᱟᱡ ᱥᱟᱨᱱᱟ ᱫᱷᱚᱨᱚᱢ ᱠᱚᱞᱚᱢ ᱠᱳᱰ, ᱛᱟᱦᱚᱞᱮ ᱫᱚ ᱟᱵᱚ ᱦᱤᱡᱩᱜ ᱠᱟᱱ ᱤᱞᱮᱠᱥᱚᱱ ᱨᱮᱫᱚ ᱠᱚᱝᱜᱨᱮᱥ ᱜᱮᱵᱚᱱ ᱥᱟᱯᱳᱨᱴ ᱮᱢᱟ᱾ ᱚᱱᱟ ᱦᱚᱸ ᱟᱵᱚᱣᱟᱜ ᱫᱷᱚᱨᱚᱢ ᱞᱟᱹᱜᱤᱫ, ᱟᱵᱚᱣᱟᱜ ᱚᱥᱛᱤᱛᱛᱚ ᱵᱟᱧᱪᱟᱣ ᱫᱚᱦᱚᱭ ᱞᱟᱹᱜᱤᱫ, ᱟᱵᱚᱣᱟᱜ ᱢᱟᱱᱮ ᱤᱛᱤᱦᱟᱥ ᱵᱟᱧᱪᱟᱣ ᱫᱚᱦᱚᱭ ᱞᱟᱹᱜᱤᱫ ᱮᱢ ᱢᱮᱱ ᱫᱟᱲᱮᱭᱟᱜᱼᱟ, ᱫᱷᱚᱨᱚᱢ ᱞᱟᱹᱜᱤᱫ ᱡᱚᱛᱚ ᱠᱷᱚᱱ ᱞᱟᱹᱴᱩ ᱫᱟᱲᱮ ᱠᱟᱱᱟ ᱫᱷᱚᱨᱚᱢ᱾ ᱱᱚᱣᱟ ᱵᱟᱧᱪᱟᱣ ᱫᱚᱦᱚᱭ ᱞᱟᱹᱜᱤᱫ ᱟᱵᱚ ᱦᱤᱡᱩᱜ ᱠᱟᱱ ᱤᱞᱮᱠᱥᱚᱱ ᱨᱮ ᱵᱤᱡᱮᱯᱤ ᱥᱚᱨᱠᱟᱨ ᱡᱩᱫᱤ ᱟᱵᱚ ᱥᱟᱨᱱᱟ ᱫᱷᱚᱨᱚᱢ ᱠᱚᱞᱚᱢ ᱠᱳᱰ ᱵᱟᱭ ᱮᱢᱟ ᱵᱚᱱ ᱠᱷᱟᱡ, ᱟᱵᱚ ᱠᱚᱝᱜᱨᱮᱥ ᱵᱚᱱ ᱥᱟᱯᱳᱨᱴ ᱮᱢᱟ ᱡᱚᱛᱚ ᱠᱷᱚᱱ ᱰᱷᱮᱨ ᱵᱷᱳᱴ ᱠᱟᱛᱮ, ᱟᱨ ᱩᱱᱤ ᱜᱮᱵᱚᱱ ᱡᱤᱛᱟᱹᱣ ᱮᱢᱟ, ᱟᱨ ᱯᱨᱚᱛᱷᱚᱢ ᱵᱚᱪᱷᱚᱨ ᱨᱮᱜᱮ ᱟᱵᱚ ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢᱟ᱾ ᱱᱚᱣᱟ ᱤᱧᱟᱹᱜ ᱢᱚᱱᱮᱭ ᱢᱮᱱᱫᱟ, ᱟᱨ ᱤᱧᱟᱹᱜ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱠᱷᱚᱱ ᱱᱤᱭᱟᱹ ᱜᱮ ᱜᱮᱨᱮᱱᱴᱤᱭ ᱢᱮᱱᱫᱟ ᱡᱮ ᱠᱚᱝᱜᱨᱮᱥ ᱡᱩᱫᱤ ᱡᱤᱛᱟᱹᱣ ᱞᱮᱱᱠᱷᱟᱱ ᱯᱨᱚᱛᱷᱚᱢ ᱵᱚᱪᱷᱚᱨ ᱨᱮᱜᱮ ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢᱟ᱾ ᱢᱟ ᱛᱟᱦᱞᱮ ᱤᱧᱟᱹᱜ ᱠᱟᱛᱷᱟ ᱯᱮ ᱵᱩᱡᱷᱟᱹᱣ ᱠᱮᱫᱟ ᱯᱟᱞᱮᱱ᱾ ᱟᱨ ᱫᱮᱞᱟ ᱱᱤᱛᱚᱜ ᱫᱚ ᱢᱩᱪᱟᱹᱫ ᱨᱮ ᱮᱢᱮᱞᱮ ᱜᱚᱱᱮᱥ ᱜᱷᱳᱜᱨᱟ, ᱡᱟᱦᱟᱸ ᱫᱚ ᱨᱟᱡᱚᱥᱛᱷᱟᱱ ᱨᱮᱭᱟᱜ ᱵᱤᱫᱷᱟᱱ ᱥᱚᱵᱷᱟ ᱨᱮ ᱪᱮᱫ ᱞᱮᱠᱟᱭ ᱢᱮᱱ ᱠᱮᱫᱟ, ᱚᱱᱟ ᱜᱮᱵᱚᱱ ᱟᱸᱡᱚᱢ ᱞᱮᱜᱮ᱾ ᱢᱟ ᱮᱱᱠᱷᱟᱱ ᱫᱮᱞᱟ᱾ ᱟᱨ ᱢᱤᱫᱴᱮᱡ ᱠᱟᱛᱷᱟ, ᱡᱟᱦᱟᱸᱭ ᱯᱮ ᱱᱟᱣᱟ ᱜᱮ ᱠᱷᱟᱱ ᱟᱯᱮ ᱱᱤᱭᱟᱹ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱥᱟᱵᱥᱠᱨᱟᱭᱤᱵ ᱯᱮ, ᱟᱨᱦᱚᱸ ᱱᱚᱝᱠᱟ ᱜᱮ ᱢᱚᱡᱽ ᱢᱚᱡᱟᱜ ᱵᱷᱤᱰᱤᱭᱳᱧ ᱟᱹᱜᱩ ᱟᱯᱮᱭᱟ᱾ ᱟᱨ ᱥᱚᱢᱟᱡᱽ ᱨᱮ ᱞᱟᱦᱟᱜ ᱞᱟᱹᱜᱤᱫ, ᱟᱵᱚᱣᱟᱜ ᱥᱚᱢᱟᱡᱽ ᱰᱮᱵᱷᱞᱚᱯᱚᱜ ᱞᱟᱹᱜᱤᱫ᱾ ᱢᱚᱡᱽ ᱯᱮ ᱵᱩᱡᱷᱟᱹᱣ ᱠᱮᱫ ᱠᱷᱟᱱ ᱞᱟᱭᱤᱠ ᱟᱜ ᱯᱮ ᱟᱨ ᱫᱮᱞᱟ ᱵᱷᱤᱰᱤᱭᱳ ᱧᱮᱞ ᱛᱟᱵᱚᱱ ᱯᱮ᱾ ᱟᱨ ᱦᱮᱸ, ᱱᱚᱣᱟ ᱵᱷᱤᱰᱤᱭᱳ ᱫᱚᱭ ᱠᱚᱵᱷᱟᱨ ᱟᱠᱟᱫᱟ ABP news Hindi. ABP news Hindi ᱱᱤᱭᱟᱹ ᱵᱷᱤᱰᱤᱭᱳ ᱫᱚᱭ ᱠᱚᱵᱷᱟᱨ ᱟᱠᱟᱫᱟ᱾ ᱢᱮᱱᱠᱷᱟᱱ ᱫᱮᱞᱟ ᱵᱚᱱ ᱪᱟᱞᱟᱣ ᱞᱮᱱ ᱜᱮ ᱚᱱᱟ ᱵᱷᱤᱰᱤᱭᱳ ᱨᱮᱜᱮ᱾ राजस्थान के डूंगरपुर से कांग्रेस के विधायक गणेश ने ये कहा है कि आदिवासी हिंदू नहीं होते हैं, इसलिए उन्हें हिंदुओं से अलग किया जाए। हमारी संस्कृति अलग है, हमारी परंपरा अलग है, हमारा खान पान अलग है, हमारी रीति रिवाज अलग है। तो मैं सदन के माध्यम से मांग करना चाहता हूं कि हमारा आदिवासी धर्म कोड अलग से दर्शाया जाए। हमारे हिंदू से संस्कृति कोई मिलती जुलती नहीं। गणेश घोगरा ने ये अजीबोगरीब बयान राजस्थान विधानसभा में दिया, जिसके बाद वहां हंगामा शुरू हो गया। विपक्ष ने कांग्रेस विधायक के बयान पर कड़ी आपत्ति जताई। ये मेरे पास प्रूफ है। तो प्रशासन क्या कर रहा है, जनजाति विभाग क्या कर रहा है, हमारा टीएडी विभाग क्या कर रहा है? लेकिन गणेश घोगरा नहीं माने और कह दिया कि आदिवासियों का धर्मांतरण कराया जा रहा है और उनकी जमीनें छीनी जा रही हैं। उनके पास जमीन नहीं है, खाने के लिए अनाज नहीं है, कपड़े नहीं है, लेकिन डरा धमका कर राजनीतिक स्वार्थ के कारण उन आदिवासियों को राजपूत बना दिया गया। गणेश घोगरा राजस्थान के डूंगरपुर से कांग्रेस के विधायक हैं और आदिवासी समाज से ही आते हैं।